ᱡᱟᱦᱟᱸ ᱱᱤᱛᱚᱜ ᱱᱚᱣᱟ ᱵᱷᱤᱰᱤᱭᱳ ᱵᱚᱱ ᱧᱮᱞᱮᱜᱼᱟ, ᱱᱚᱣᱟ ᱫᱚ ᱢᱚᱭᱩᱨᱵᱷᱚᱸᱡᱽ ᱦᱚᱱᱚᱛ ᱵᱤᱥᱳᱭ ᱵᱚᱱᱚᱛ ᱡᱚᱜᱚᱱᱱᱟᱛᱷᱯᱩᱨ ᱯᱚᱧᱪᱟᱭᱮᱛ ᱵᱷᱤᱛᱟᱹᱨᱟᱢᱫᱟ ᱟᱹᱛᱩ ᱨᱮᱱᱟᱝ ᱠᱟᱱᱟ᱾ ᱠᱚᱲᱟ ᱫᱚ ᱱᱩᱭ ᱥᱟᱞᱟᱜ ᱵᱟᱨ ᱮᱨᱟᱜ ᱠᱟᱱᱟᱭ ᱥᱮ ᱯᱮ ᱮᱨᱟᱜ ᱠᱟᱱᱟᱭ, ᱟᱨ ᱜᱤᱫᱽᱨᱟᱹ ᱦᱚᱸ ᱛᱟᱭ ᱢᱮᱱᱟᱜ ᱠᱚᱣᱟ᱾ ᱟᱨ ᱠᱩᱲᱤ ᱫᱚ ᱱᱟᱦᱟᱜ ᱮ ᱵᱟᱞᱟ ᱥᱟᱠᱟ ᱟᱠᱟᱫᱼᱟ, ᱢᱟᱨᱟᱝ ᱠᱩᱲᱤ ᱛᱟᱭ ᱫᱚᱭ ᱡᱟᱶᱟᱭ ᱟᱠᱟᱫᱮᱭᱟ, ᱟᱨ ᱠᱟᱹᱴᱤᱡ ᱜᱤᱫᱽᱨᱟᱹ ᱛᱟᱭ ᱯᱮᱭᱟ ᱥᱮ ᱯᱩᱱᱭᱟᱹ ᱛᱟᱭ ᱢᱮᱱᱟᱜ ᱟᱠᱟᱫ ᱠᱚᱣᱟ᱾ ᱟᱨ ᱱᱚᱣᱟ ᱵᱟᱯᱞᱟ ᱫᱚ ᱱᱟᱦᱟᱜ ᱥᱟᱨ ᱥᱟᱹᱜᱩᱱ ᱟᱠᱟᱱᱟ ᱢᱮᱱᱛᱮ ᱵᱟᱲᱟᱭᱚᱜ ᱠᱟᱱᱟ᱾ ᱥᱚᱦᱟᱜᱤᱭᱟᱹ, ᱥᱚᱦᱟᱜᱤᱭᱟᱹ, ᱟᱢ ᱫᱚ ᱤᱧᱤᱡ ᱫᱩᱞᱟᱹᱲᱤᱭᱟᱹ᱾ ᱥᱚᱦᱟᱜᱤᱭᱟᱹ, ᱥᱚᱦᱟᱜᱤᱭᱟᱹ, ᱟᱢ ᱫᱚ ᱤᱧᱤᱡ ᱫᱩᱞᱟᱹᱲᱤᱭᱟᱹ᱾ ᱢᱚᱧᱡᱩᱨᱤ, ᱢᱚᱧᱡᱩᱨᱤ᱾ ᱵᱚᱭᱦᱟ ᱠᱟᱱᱟᱞᱤᱧ ᱢᱮᱱ ᱠᱟᱛᱮ ᱟᱨ ᱚᱱᱠᱟ ᱜᱮ ᱦᱚᱦᱚᱣᱟᱭᱟᱭ, ᱫᱟᱹᱭ ᱜᱮ ᱦᱚᱦᱚᱣᱟᱭᱟᱭ ᱦᱚᱦᱚ ᱦᱚᱸ᱾ ᱦᱚᱸ, ᱚᱱᱟ ᱜᱮᱛᱚ ᱱᱟᱦᱟᱜ ᱠᱩᱞᱤ ᱥᱟᱱᱟ ᱠᱟᱱᱟ᱾ ᱦᱳᱭ, ᱟᱨ ᱪᱮᱫ ᱞᱮᱠᱟᱨᱮ ᱪᱩᱴᱠᱤᱜ ᱠᱟᱱᱟᱭ ᱵᱚᱭᱦᱟ ᱴᱷᱮᱱ? ᱚᱠᱟ ᱞᱮᱠᱟ ᱚᱱᱟ ᱫᱚ ᱟᱯᱮ ᱚᱠᱟ ᱞᱮᱠᱟ ᱯᱮ ᱥᱟᱹᱜᱟᱹᱭᱟ ᱠᱚ, ᱚᱱᱟ ᱫᱚ ᱟᱞᱮ ᱚᱱᱟ ᱞᱟᱹᱭ ᱨᱮᱦᱚᱸ ᱞᱟᱹᱭ ᱢᱮ᱾ ᱦᱳᱭ, ᱞᱟᱹᱭ ᱢᱮ, ᱟᱢᱟᱜ ᱫᱚ ᱞᱟᱹᱭ ᱢᱮ᱾ ᱟᱢ ᱫᱚ ᱞᱟᱹᱭ ᱢᱮ, ᱟᱢ ᱫᱚ ᱞᱟᱹᱭ ᱢᱮ, ᱟᱢ ᱫᱚ ᱞᱟᱹᱭ ᱢᱮ᱾ ᱦᱳᱭ, ᱢᱮᱱᱮᱫᱼᱟ, ᱟᱹᱞᱤᱧ ᱫᱚ ᱪᱮᱫ ᱥᱟᱹᱜᱟᱹᱭ ᱥᱚᱢᱯᱚᱨᱠ ᱦᱚᱸ ᱛᱟᱹᱞᱤᱧ ᱵᱟᱹᱪᱩᱜᱼᱟ, ᱟᱨ ᱟᱹᱞᱤᱧ ᱫᱚ ᱵᱚᱭᱦᱟ ᱥᱟᱹᱜᱟᱹᱭ ᱜᱮ ᱟᱨ ᱵᱚᱭᱦᱟ ᱞᱮᱠᱟ ᱜᱮ᱾ ᱟᱢ ᱫᱚ ᱠᱷᱟᱹᱞᱤ ᱛᱮᱜᱮᱢ ᱰᱟᱣᱩᱴ ᱟᱹᱞᱤᱧ ᱠᱟᱱᱟ, ᱚᱱᱠᱟ ᱫᱤᱱ ᱜᱮᱠᱤᱱ ᱢᱤᱛᱟᱹᱧᱟ, ᱠᱩᱲᱤᱭᱤᱡ ᱦᱚᱸᱭ ᱢᱮᱱᱟ ᱟᱨ ᱠᱚᱲᱟᱭᱤᱡ ᱦᱚᱸᱭ ᱢᱮᱱᱟ, ᱟᱹᱞᱤᱧ ᱫᱚ ᱚᱱᱠᱟ ᱫᱚ ᱵᱟᱝᱟ, ᱚᱱᱠᱟᱭᱟ᱾ ᱟᱹᱞᱤᱧ ᱫᱚ ᱵᱚᱭᱦᱟ ᱠᱟᱱᱟᱞᱤᱧ, ᱢᱟᱱᱮ ᱵᱚᱭᱦᱟ ᱞᱮᱠᱟᱞᱤᱧ ᱛᱟᱦᱮᱱᱟ᱾ ᱟᱨ ᱪᱮᱫ ᱞᱮᱠᱟᱨᱮ ᱵᱚᱭᱦᱟ ᱵᱚᱭᱦᱟ ᱧᱟᱯᱟᱢ ᱦᱩᱭᱩᱜ ᱠᱟᱱᱟ? ᱮᱱᱠᱷᱟᱱ ᱢᱟ ᱦᱩᱱᱟᱹᱝ ᱵᱟᱠᱚ ᱡᱟᱶᱟᱭᱚᱜᱼᱟ ᱦᱩᱱᱟᱹᱝ, ᱵᱚᱭᱦᱟ ᱴᱷᱮᱱ ᱜᱮᱠᱚ ᱫᱚᱯᱚᱦᱚᱜᱼᱟ ᱦᱩᱱᱟᱹᱝ ᱚᱱᱠᱟ ᱢᱟ᱾ ᱚᱱᱟ ᱢᱟ ᱟᱹᱰᱤ ᱵᱷᱟᱹᱜᱤ ᱠᱟᱛᱷᱟ ᱵᱚᱱ ᱪᱟᱞᱟᱜᱼᱟ᱾ ᱥᱟᱹᱜᱟᱹᱭ ᱠᱟᱱᱟ ᱢᱟᱱᱮ ᱡᱟᱦᱟᱸ ᱜᱮ ᱵᱚᱭᱦᱟ ᱥᱟᱹᱜᱟᱹᱭ ᱫᱚ ᱟᱹᱰᱤ ᱢᱟᱨᱟᱝ ᱥᱟᱹᱜᱟᱹᱭ ᱠᱟᱱᱟ᱾ ᱪᱮᱫ ᱞᱮᱠᱟ ᱨᱮ ᱱᱩᱠᱤᱱ ᱵᱚᱭᱦᱟ ᱵᱚᱭᱦᱟ ᱠᱤᱱ ᱧᱟᱯᱟᱢ ᱫᱟᱲᱮᱭᱟᱜ ᱠᱟᱱᱟ, ᱚᱱᱟ ᱤᱧ ᱠᱷᱚᱡᱚᱜ ᱠᱟᱱᱟ᱾ ᱟᱪᱪᱷᱟ, ᱴᱷᱤᱠ ᱜᱮᱭᱟ, ᱟᱢᱟᱜ ᱟᱸᱡᱚᱢ ᱠᱮᱭᱟ ᱞᱮ, ᱟᱢ ᱵᱚᱭᱦᱟ ᱥᱟᱹᱜᱟᱹᱭ ᱛᱮ᱾ ᱛᱤᱸᱜᱩᱱ ᱢᱮ, ᱛᱤᱸᱜᱩᱱ ᱢᱮ, ᱟᱢ ᱛᱤᱸᱜᱩᱱ ᱢᱮ᱾ ᱟᱢ ᱛᱤᱸᱜᱩᱱ ᱢᱮ᱾ ᱦᱳᱭ᱾ ᱟᱨᱦᱚᱸ ᱚᱸᱰᱮ ᱠᱷᱚᱱ ᱱᱚᱛᱮ ᱧᱚᱜᱚᱜ ᱢᱮ᱾ ᱟᱢ ᱱᱚᱛᱮ ᱧᱚᱜᱚᱜ ᱢᱮ, ᱞᱟᱹᱴᱩ ᱟᱲᱟᱝ ᱛᱮ ᱠᱩᱞᱤᱭᱮᱢ᱾ ᱦᱳᱭ᱾ ᱟᱢ ᱜᱮ ᱦᱟᱯᱮ ᱫᱚ᱾